ᱵᱚᱭᱦᱟ, ᱱᱚᱣᱟ ᱥᱚᱝᱥᱟᱨ ᱨᱮ ᱟᱢ ᱞᱟᱹᱴᱩ ᱦᱚᱲ ᱥᱟᱞᱟᱜ ᱚᱠᱟ ᱞᱮᱠᱟᱢ ᱜᱟᱞᱢᱟᱨᱟᱜ ᱠᱟᱱᱟ, ᱠᱟᱹᱴᱤᱡ ᱦᱚᱲ ᱥᱟᱞᱟᱜ ᱚᱠᱟ ᱞᱮᱠᱟᱢ ᱜᱟᱞᱢᱟᱨᱟᱜ ᱠᱟᱱᱟ, ᱛᱤᱱ ᱥᱚᱢᱚᱭ ᱪᱮᱫ ᱮᱢ ᱢᱮᱛᱟᱭ ᱠᱟᱱᱟ, ᱚᱠᱟ ᱞᱮᱠᱟᱢ ᱢᱮᱛᱟᱭ ᱠᱟᱱᱟ, ᱟᱡ ᱥᱟᱞᱟᱜ ᱜᱮᱢ ᱜᱟᱞᱢᱟᱨᱟᱜᱼᱟ᱾ ᱵᱚᱭᱦᱟ, ᱟᱭ ᱠᱚᱱᱴᱮᱠᱴ ᱠᱟᱛᱮ ᱜᱟᱞᱢᱟᱨᱟᱜ ᱢᱮ᱾ ᱵᱚᱭᱦᱟ, ᱡᱩᱫᱤ ᱟᱭ ᱠᱚᱱᱴᱮᱠᱴ ᱠᱟᱛᱮᱢ ᱜᱟᱞᱢᱟᱨᱟᱣ ᱞᱮᱱᱠᱷᱟᱱ, ᱤᱧ ᱜᱮᱨᱮᱱᱴᱤᱧ ᱮᱢᱟᱢ ᱠᱟᱱᱟ, ᱩᱱᱤ ᱦᱚᱲ ᱥᱟᱛ ᱡᱚᱱᱚᱢ ᱫᱷᱟᱹᱵᱤᱡ ᱟᱢ ᱵᱟᱭ ᱦᱤᱲᱤᱧ ᱢᱮᱭᱟ᱾ ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱟᱢᱟᱜ ᱵᱮᱵᱚᱦᱟᱨ ᱜᱮᱭ ᱞᱟᱹᱭᱟ ᱡᱮ ᱟᱢ ᱫᱚᱢ ᱚᱠᱟ ᱞᱮᱠᱟᱱ ᱦᱚᱲ ᱠᱟᱱᱟ, ᱟᱨ ᱵᱟᱝᱠᱷᱟᱱ ᱵᱚᱭᱦᱟ, ᱱᱚᱣᱟ ᱥᱚᱝᱥᱟᱨ ᱨᱮ ᱟᱢ ᱞᱮᱠᱟᱱ ᱧᱩᱛᱩᱢᱟᱱ ᱦᱚᱲ ᱟᱭᱢᱟ ᱠᱚ ᱛᱟᱦᱮᱱ ᱠᱟᱱᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢᱟᱜ ᱵᱮᱵᱚᱦᱟᱨ ᱢᱚᱡᱽ ᱦᱩᱭᱩᱜ ᱫᱚᱨᱠᱟᱨ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱟᱢ ᱡᱟᱦᱟᱸ ᱛᱤᱱᱟᱹᱜ ᱜᱮᱢ ᱯᱟᱲᱦᱟᱣ ᱟᱠᱟᱱ, ᱪᱟᱦᱮ ᱢᱮᱴᱨᱤᱠ ᱠᱟᱜ ᱥᱮᱢ ᱤᱱᱴᱟᱨ ᱠᱟᱜ ᱥᱮᱢ ᱵᱤᱮ ᱠᱟᱜ ᱥᱮᱢ ᱮᱢᱮ ᱠᱟᱜ ᱥᱮᱢ ᱯᱤᱡᱤ ᱠᱟᱜ, ᱢᱟᱱᱮ ᱡᱟᱦᱟᱸ ᱛᱤᱱᱟᱹᱜ ᱜᱮᱢ ᱯᱟᱲᱦᱟᱣ ᱟᱠᱟᱱ, ᱵᱚᱭᱦᱟ, ᱡᱩᱫᱤ ᱦᱚᱲ ᱥᱟᱞᱟᱜ ᱜᱟᱞᱢᱟᱨᱟᱣ ᱨᱮᱭᱟᱜ ᱛᱟᱹᱨᱤᱠᱟ ᱜᱮ ᱵᱟᱹᱱᱩᱜ ᱛᱟᱢᱟ, ᱦᱚᱲ ᱥᱟᱞᱟᱜ ᱪᱮᱫ ᱞᱮᱠᱟ ᱠᱚ ᱵᱮᱵᱚᱦᱟᱨᱟ ᱚᱱᱟ ᱜᱮ ᱵᱟᱰᱟᱭ ᱵᱟᱹᱱᱩᱜ ᱛᱟᱢᱟ, ᱵᱚᱭᱦᱟ, ᱛᱚᱵᱮ ᱠᱷᱟᱱ ᱚᱱᱟ ᱚᱞᱚᱜ ᱯᱟᱲᱦᱟᱜ ᱫᱚ ᱵᱮᱠᱟᱨ ᱜᱮᱛᱟᱢᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱞᱮᱠᱟ ᱜᱮᱢ ᱧᱮᱞ ᱦᱚᱪᱚᱣᱟᱱ, ᱪᱟᱦᱮᱢ ᱦᱮᱸᱫᱮ ᱜᱮ, ᱪᱟᱦᱮᱢ ᱮᱥᱮᱞ ᱜᱮ, ᱥᱮᱢ ᱢᱚᱴᱟ ᱜᱮ, ᱥᱮᱢ ᱯᱟᱛᱞᱟ ᱜᱮ, ᱥᱮᱢ ᱜᱩᱰᱨᱟᱹ ᱜᱮ, ᱥᱮᱢ ᱩᱥᱩᱞ ᱜᱮ, ᱟᱢ ᱡᱟᱦᱟᱸ ᱞᱮᱠᱟ ᱜᱮᱢ ᱧᱮᱞ ᱦᱚᱪᱚᱣᱟᱱ, ᱵᱚᱭᱦᱟ, ᱚᱱᱟ ᱥᱟᱞᱟᱜ ᱠᱳᱭ ᱢᱚᱛᱞᱚᱵ ᱵᱟᱹᱱᱩᱜᱼᱟ᱾ ᱚᱱᱟ ᱫᱚ ᱟᱢᱟᱜ 10% ᱵᱷᱩᱢᱤᱠᱟ ᱜᱮ ᱱᱤᱵᱷᱟᱣᱟ᱾ ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ ᱦᱚᱲ ᱥᱟᱞᱟᱜ ᱪᱮᱫ ᱞᱮᱠᱟ ᱠᱚ ᱜᱟᱞᱢᱟᱨᱟᱜᱼᱟ, ᱦᱚᱲ ᱥᱟᱞᱟᱜ ᱪᱮᱫ ᱞᱮᱠᱟ ᱠᱚ ᱵᱮᱵᱚᱦᱟᱨᱟ, ᱞᱟᱹᱴᱩ ᱦᱚᱲ ᱥᱟᱞᱟᱜ ᱪᱮᱫ ᱞᱮᱠᱟ ᱠᱚ ᱜᱟᱞᱢᱟᱨᱟᱜᱼᱟ, ᱠᱟᱹᱴᱤᱡ ᱦᱚᱲ ᱥᱟᱞᱟᱜ ᱪᱮᱫ ᱞᱮᱠᱟ ᱠᱚ ᱜᱟᱞᱢᱟᱨᱟᱜᱼᱟ, ᱵᱚᱭᱦᱟ, ᱡᱩᱫᱤ ᱚᱱᱟ ᱵᱟᱰᱟᱭ ᱢᱮᱱᱟᱜ ᱛᱟᱢᱟ, ᱵᱚᱭᱦᱟ, ᱛᱚᱵᱮ ᱠᱷᱟᱱ ᱚᱱᱟ ᱫᱚ 90% ᱵᱷᱩᱢᱤᱠᱟᱭ ᱱᱤᱵᱷᱟᱣ ᱛᱟᱢᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱵᱮᱵᱚᱦᱟᱨ ᱫᱚ ᱢᱚᱡᱽ ᱦᱩᱭᱩᱜ ᱞᱟᱹᱠᱛᱤ᱾ ᱵᱚᱭᱦᱟ, ᱟᱢ ᱧᱮᱞ ᱠᱮᱭᱟ ᱨᱟᱢᱟᱭᱚᱱ ᱨᱮ ᱨᱟᱵᱚᱱᱟᱜ ᱵᱮᱵᱚᱦᱟᱨ ᱢᱚᱡᱽ ᱵᱟᱝ ᱛᱟᱦᱮᱸ ᱠᱟᱱ ᱠᱷᱟᱹᱛᱤᱨ ᱛᱮ ᱟᱡ ᱨᱮᱱ ᱵᱚᱭᱦᱟ ᱵᱤᱵᱷᱤᱥᱚᱱ ᱦᱚᱸ ᱫᱩᱥᱢᱚᱱᱮ ᱵᱮᱱᱟᱣ ᱮᱱᱟ᱾ ᱪᱮᱫᱟᱜ ᱥᱮ ᱛᱮ ᱨᱟᱵᱚᱱᱟᱜ ᱵᱮᱵᱚᱦᱟᱨ ᱢᱚᱡᱽ ᱵᱟᱝ ᱛᱟᱦᱮᱸ ᱠᱟᱱ ᱛᱟᱭᱟ ᱟᱨ ᱨᱟᱢ ᱟᱭᱟᱜ ᱵᱮᱵᱚᱦᱟᱨ ᱢᱚᱡᱽ ᱛᱟᱦᱮᱸ ᱠᱟᱱ ᱛᱟᱭ ᱛᱮ ᱨᱟᱵᱚᱱ ᱨᱮᱱ ᱵᱚᱭᱦᱟ ᱵᱤᱵᱷᱤᱥᱚᱱ ᱦᱚᱸ ᱜᱟᱛᱮᱭ ᱵᱮᱱᱟᱣ ᱠᱮᱫᱮᱭᱟ, ᱡᱚᱵᱠᱤ ᱨᱟᱢ ᱨᱮᱱ ᱦᱚᱸ ᱫᱩᱥᱢᱚᱱ ᱜᱮᱭ ᱛᱟᱦᱮᱸ ᱠᱟᱱᱟ, ᱥᱚᱛᱨᱩ ᱜᱮ ᱦᱩᱭᱩᱜ ᱠᱟᱱ ᱛᱟᱦᱮᱱᱟ, ᱢᱮᱱᱠᱷᱟᱱ ᱵᱮᱵᱚᱦᱟᱨ ᱢᱚᱡᱽ ᱛᱟᱦᱮᱸ ᱠᱟᱱ ᱛᱟᱭᱟ ᱨᱟᱢᱟᱜ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱵᱮᱵᱚᱦᱟᱨ ᱫᱚ ᱢᱚᱡᱽ ᱦᱩᱭᱩᱜ ᱞᱟᱹᱠᱛᱤ, ᱛᱚᱵᱮ ᱟᱹᱱᱤᱡ ᱜᱮ ᱟᱵᱚ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ, ᱟᱨ ᱵᱟᱝᱠᱷᱟᱱ ᱵᱚᱭᱦᱟ ᱛᱤᱥ ᱦᱚᱸ ᱞᱟᱦᱟ ᱥᱮᱫ ᱫᱚ ᱵᱟᱵᱚᱱ ᱪᱟᱞᱟᱣ ᱫᱟᱲᱮᱭᱟᱜᱼᱟ᱾ ᱵᱚᱭᱦᱟ, ᱡᱩᱫᱤ ᱚᱱᱟ ᱜᱮ ᱵᱟᱰᱟᱭ ᱵᱟᱹᱱᱩᱜ ᱛᱟᱢᱟ, ᱛᱚᱵᱮ ᱠᱷᱟᱱ ᱱᱚᱣᱟ ᱥᱚᱝᱥᱟᱨ ᱨᱮ ᱟᱢ ᱛᱤᱥ ᱦᱚᱸ ᱞᱟᱦᱟ ᱥᱮᱫ ᱫᱚ ᱵᱟᱢ ᱪᱟᱞᱟᱣ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱟᱢ ᱞᱟᱹᱴᱩ ᱦᱚᱲ ᱥᱟᱞᱟᱜ ᱚᱠᱟ ᱞᱮᱠᱟᱢ ᱜᱟᱞᱢᱟᱨᱟᱜ ᱠᱟᱱᱟ, ᱠᱟᱹᱴᱤᱡ ᱦᱚᱲ ᱥᱟᱞᱟᱜ ᱚᱠᱟ ᱞᱮᱠᱟᱢ ᱜᱟᱞᱢᱟᱨᱟᱜ ᱠᱟᱱᱟ, ᱛᱤᱱ ᱥᱚᱢᱚᱭ ᱪᱮᱫ ᱮᱢ ᱢᱮᱛᱟᱭ ᱠᱟᱱᱟ, ᱚᱠᱟ ᱞᱮᱠᱟᱢ ᱢᱮᱛᱟᱭ ᱠᱟᱱᱟ᱾ ᱵᱚᱭᱦᱟ, ᱡᱩᱫᱤ ᱱᱚᱣᱟ ᱥᱚᱝᱥᱟᱨ ᱨᱮ ᱡᱟᱦᱟᱸᱭ ᱦᱚᱲ ᱟᱢ ᱠᱷᱚᱱ ᱞᱟᱹᱴᱩ ᱜᱮᱭᱟ ᱟᱨ ᱩᱱᱤ ᱦᱚᱲ ᱡᱩᱫᱤ ᱟᱢ ᱧᱩᱛᱩᱢ ᱧᱩᱢ ᱠᱟᱛᱮᱢ ᱦᱚᱦᱚᱣᱟᱭᱟ, ᱥᱮᱢ ᱢᱮᱛᱟᱭᱟ, "ᱮᱭᱟ ᱦᱮᱡ ᱞᱮᱱ ᱢᱮ", ᱥᱮ "ᱮ ᱦᱟᱲᱟᱢ ᱦᱮᱡ ᱞᱮᱱ ᱢᱮ", ᱥᱮ "ᱮ ᱵᱩᱲᱦᱤ ᱦᱮᱡ ᱞᱮᱱ ᱢᱮ", ᱵᱚᱭᱦᱟ, ᱡᱩᱫᱤ ᱱᱚᱝᱠᱟ ᱡᱟᱦᱟᱸᱭ ᱦᱚᱲᱮᱢ ᱦᱚᱦᱚᱣᱟᱭᱟ, ᱛᱚᱵᱮ ᱠᱷᱟᱱ ᱪᱮᱫ ᱩᱱᱤ ᱦᱚᱲ ᱟᱢ ᱴᱷᱮᱱ ᱦᱤᱡᱩᱜᱼᱟ? ᱦᱤᱡᱩᱜ ᱜᱮᱭᱟ, ᱢᱮᱱᱠᱷᱟᱱ ᱩᱱᱟᱹᱜ ᱠᱩᱥᱤ ᱠᱟᱛᱮ ᱫᱚ ᱦᱟᱸᱜ ᱵᱟᱭ ᱦᱤᱡᱩᱜᱼᱟ, ᱦᱮᱸ ᱥᱮ ᱵᱟᱝ? ᱢᱮᱱᱠᱷᱟᱱ ᱵᱚᱭᱦᱟ, ᱚᱱᱟ ᱡᱟᱭᱜᱟ ᱨᱮᱜᱮ ᱡᱩᱫᱤ ᱟᱞᱟᱝ ᱥᱟᱹᱜᱟᱹᱭ ᱱᱤᱭᱮ ᱞᱟᱝ ᱦᱚᱦᱚᱣᱟᱭᱟ, ᱵᱚᱭᱦᱟ, ᱛᱚᱵᱮ ᱠᱷᱟᱱ ᱩᱱᱤ ᱦᱚᱲ ᱦᱚᱸ ᱟᱹᱰᱤ ᱟᱸᱴᱮ ᱠᱩᱥᱤᱜᱼᱟ, ᱦᱮᱸ ᱥᱮ ᱵᱟᱝ? ᱢᱟᱱ ᱞᱤᱭᱟ ᱡᱟᱭ ᱟᱞᱟᱝ ᱠᱷᱚᱱ ᱞᱟᱹᱴᱩ ᱜᱮᱭᱟ, ᱛᱚᱵᱮ ᱦᱮᱡ ᱞᱮᱱ ᱢᱮᱥᱮ ᱫᱟ, ᱥᱮ ᱦᱮᱡ ᱞᱮᱱ ᱢᱮᱥᱮ ᱵᱚᱭᱦᱟ, ᱥᱮ ᱦᱮᱡ ᱞᱮᱱ ᱢᱮᱥᱮ ᱢᱟᱨᱟᱝᱵᱟ, ᱥᱮ ᱦᱚᱯᱚᱱᱵᱟ, ᱥᱮ ᱥᱟᱹᱭᱞᱟᱹ ᱵᱟ᱾ ᱵᱚᱭᱦᱟ, ᱡᱩᱫᱤ ᱱᱚᱝᱠᱟ ᱞᱟᱝ ᱦᱚᱦᱚᱭᱟ ᱵᱟᱝ ᱵᱚᱭᱦᱟ, ᱛᱚᱵᱮ ᱠᱷᱟᱱ ᱩᱱᱤ ᱦᱚᱲ ᱦᱚᱸ ᱚᱱᱛᱚᱨ ᱟᱛᱢᱟ ᱠᱷᱚᱱ ᱨᱟᱹᱥᱠᱟᱹᱭ ᱵᱩᱡᱷᱟᱹᱣᱟ, ᱚᱱᱛᱚᱨ ᱟᱛᱢᱟ ᱠᱷᱚᱱ ᱠᱷᱩᱥᱤ ᱟᱹᱭᱠᱟᱹᱣᱟ ᱟᱨ ᱟᱞᱟᱝ ᱴᱷᱮᱡ ᱠᱷᱩᱥᱤ ᱟᱨ ᱨᱟᱹᱥᱠᱟᱹ ᱥᱟᱞᱟᱜ ᱦᱤᱡᱩᱜᱼᱟ᱾ ᱟᱨ ᱡᱟᱦᱟᱱᱟᱜ ᱜᱮᱞᱟᱝ ᱞᱟᱹᱭᱟᱭ, ᱢᱚᱱᱮ ᱞᱟᱜᱟᱣ ᱠᱟᱛᱮ ᱟᱸᱡᱚᱢᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱵᱮᱵᱚᱦᱟᱨ ᱢᱚᱡᱽ ᱦᱩᱭᱩᱜ ᱫᱚᱨᱠᱟᱨ᱾ ᱟᱨ ᱡᱟᱦᱟᱸᱭ ᱟᱢ ᱠᱷᱚᱱ ᱠᱟᱹᱴᱤᱡ ᱜᱮᱭᱟ ᱵᱚᱭᱦᱟ, ᱛᱚᱵᱮ ᱠᱷᱟᱱ ᱩᱱᱤ ᱦᱚᱸ ᱟᱢ ᱥᱟᱹᱜᱟᱹᱭ ᱱᱤᱭᱮ ᱜᱮ ᱦᱚᱦᱚᱣᱟᱭ ᱢᱮ᱾ ᱵᱟᱹᱵᱩ ᱢᱮᱱ ᱠᱟᱛᱮ ᱥᱮ ᱵᱤᱴᱤ ᱢᱮᱱ ᱠᱟᱛᱮ ᱥᱮ ᱵᱮᱴᱟ ᱢᱮᱱ ᱠᱟᱛᱮ ᱥᱟᱹᱜᱟᱹᱭ ᱱᱤᱭᱮ ᱜᱮ ᱦᱚᱦᱚᱣᱟᱭ ᱢᱮ᱾ ᱵᱚᱭᱦᱟ, ᱡᱩᱫᱤ ᱥᱟᱹᱜᱟᱹᱭ ᱱᱤᱭᱮᱢ ᱦᱚᱦᱚᱣᱟᱭ ᱠᱷᱟᱱ ᱵᱟᱝ, ᱩᱱᱤ ᱦᱚᱸ ᱟᱹᱰᱤ ᱟᱸᱴᱮ ᱠᱩᱥᱤᱜᱼᱟ᱾ ᱟᱨ ᱱᱚᱣᱟ ᱥᱚᱝᱥᱟᱨ ᱨᱮ ᱵᱚᱭᱦᱟ, ᱟᱢ ᱡᱟᱦᱟᱸᱭ ᱥᱟᱞᱟᱜ ᱜᱮᱢ ᱜᱟᱞᱢᱟᱨᱟᱜ ᱥᱮ ᱡᱟᱦᱟᱱᱟᱜ ᱜᱮᱢ ᱢᱮᱛᱟ ᱠᱚ, ᱢᱮᱱᱠᱷᱟᱱ ᱵᱚᱭᱦᱟ, ᱚᱱᱟ ᱠᱷᱚᱡ ᱞᱟᱦᱟᱨᱮ ᱟᱢ 100 ᱫᱚᱢ ᱦᱩᱫᱤᱥ ᱞᱟᱦᱟᱭ ᱢᱮ ᱡᱮ ᱱᱚᱣᱟ ᱠᱟᱛᱷᱟ ᱱᱩᱭ ᱦᱚᱲᱤᱧ ᱢᱮᱛᱟᱭ ᱠᱷᱟᱡ ᱪᱮᱫ ᱦᱩᱭ ᱫᱟᱲᱮᱭᱟᱜᱼᱟ, ᱛᱟᱭᱚᱢ ᱫᱟᱨᱟᱢ ᱪᱮᱫ ᱦᱩᱭ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱡᱩᱫᱤ ᱡᱟᱦᱟᱸᱴᱟᱜ ᱠᱟᱛᱷᱟ ᱟᱢ ᱵᱟᱢ ᱠᱩᱥᱤᱭᱟᱜᱼᱟ ᱵᱚᱭᱦᱟ, ᱛᱚᱵᱮ ᱠᱷᱟᱱ ᱚᱱᱟ ᱠᱟᱛᱷᱟ ᱫᱚ ᱦᱚᱲ ᱦᱚᱸ ᱟᱞᱚᱢ ᱢᱮᱛᱟ ᱠᱚᱣᱟ, ᱦᱚᱲ ᱦᱚᱸ ᱟᱞᱚᱢ ᱢᱮᱛᱟ ᱠᱚᱣᱟ᱾ ᱟᱨ ᱱᱚᱣᱟ ᱥᱚᱝᱥᱟᱨ ᱨᱮ ᱵᱚᱭᱦᱟ, ᱟᱢ ᱡᱟᱦᱟᱸᱭ ᱥᱟᱞᱟᱜ ᱜᱮᱢ ᱜᱟᱞᱢᱟᱨᱟᱜᱼᱟ, ᱟᱢ ᱱᱚᱝᱠᱟ ᱜᱟᱞᱢᱟᱨᱟᱜ ᱢᱮ ᱵᱟᱝ, ᱱᱚᱝᱠᱟ ᱜᱟᱞᱢᱟᱨᱟᱜ ᱢᱮ ᱵᱟᱝ, ᱢᱮᱫ ᱟᱨ ᱢᱮᱫ ᱢᱤᱞᱟᱹᱣ ᱠᱟᱛᱮ ᱜᱟᱞᱢᱟᱨᱟᱜ ᱢᱮ᱾ ᱵᱚᱭᱦᱟ, ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲᱤᱧ ᱧᱮᱞ ᱠᱟᱜ ᱠᱚᱣᱟ, ᱱᱚᱛᱮ ᱦᱚᱲ ᱥᱟᱞᱟᱜ ᱜᱟᱞᱢᱟᱨᱟᱜ ᱠᱟᱱᱟ ᱟᱨ ᱟᱡ ᱫᱚ ᱢᱳᱵᱟᱭᱤᱞ ᱮ ᱩᱭᱩᱝ ᱠᱟᱜᱼᱟ, ᱥᱮ ᱱᱚᱣᱟ ᱡᱚᱴᱮᱫ ᱫᱟ, ᱦᱟᱱᱟ ᱡᱚᱴᱮᱫ ᱫᱟ᱾ ᱵᱚᱭᱦᱟ, ᱡᱩᱫᱤ ᱜᱟᱞᱢᱟᱨᱟᱜ ᱛᱩᱞᱩᱡ ᱟᱢ ᱦᱟᱱᱟ ᱱᱚᱣᱟᱢ ᱡᱚᱴᱮᱫ ᱵᱟᱲᱟᱭᱟ ᱵᱚᱭᱦᱟ, ᱛᱚᱵᱮ ᱠᱷᱟᱱ ᱪᱮᱫ ᱩᱱᱤ ᱦᱚᱲ ᱟᱢ ᱥᱟᱞᱟᱜ ᱢᱚᱡᱽ ᱛᱮᱭ ᱜᱟᱞᱢᱟᱨᱟᱜᱼᱟ? ᱛᱤᱥ ᱦᱚᱸ ᱵᱟᱭ ᱜᱟᱞᱢᱟᱨᱟᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱭ ᱥᱟᱞᱟᱜ ᱜᱮᱢ ᱜᱟᱞᱢᱟᱨᱟᱜᱼᱟ ᱵᱚᱭᱦᱟ ᱵᱟᱝ, ᱮᱠᱟᱞ ᱢᱚᱱᱮ ᱞᱟᱜᱟᱣ ᱠᱟᱛᱮ ᱜᱟᱞᱢᱟᱨᱟᱜ ᱢᱮ, ᱠᱩᱨᱩᱢᱩᱴᱩ ᱠᱟᱛᱮ ᱜᱟᱞᱢᱟᱨᱟᱜ ᱢᱮ᱾ ᱛᱤᱱ ᱥᱚᱢᱚᱭ ᱟᱢ ᱪᱮᱫ ᱮᱢ ᱢᱮᱛᱟᱭ ᱠᱟᱱᱟ, ᱚᱠᱟ ᱞᱮᱠᱟᱢ ᱢᱮᱛᱟᱭ ᱠᱟᱱᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱭ ᱥᱟᱞᱟᱜ ᱜᱮᱢ ᱜᱟᱞᱢᱟᱨᱟᱜᱼᱟ ᱵᱚᱭᱦᱟ, ᱟᱭ ᱠᱚᱱᱴᱮᱠᱴ ᱠᱟᱛᱮ ᱜᱟᱞᱢᱟᱨᱟᱜ ᱢᱮ᱾ ᱵᱚᱭᱦᱟ, ᱡᱩᱫᱤ ᱟᱭ ᱠᱚᱱᱴᱮᱠᱴ ᱠᱟᱛᱮᱢ ᱜᱟᱞᱢᱟᱨᱟᱣ ᱞᱮᱱᱠᱷᱟᱱ, ᱤᱧ ᱜᱮᱨᱮᱱᱴᱤᱧ ᱮᱢᱟᱢ ᱠᱟᱱᱟ, ᱩᱱᱤ ᱦᱚᱲ ᱥᱟᱛ ᱡᱚᱱᱚᱢ ᱫᱷᱟᱹᱵᱤᱡ ᱟᱢ ᱵᱟᱭ ᱦᱤᱲᱤᱧ ᱢᱮᱭᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾